1 ᱯᱷᱮᱵᱽᱨᱩᱣᱟᱨᱤ ᱡᱷᱟᱲᱠᱷᱚᱸᱰ ᱵᱚᱱᱫ᱾ ᱥᱤᱨᱟᱹ ᱢᱚᱱᱛᱨᱤ ᱡᱷᱟᱲᱠᱷᱚᱸᱰ ᱯᱚᱱᱚᱛ ᱨᱮᱱ ᱦᱮᱢᱚᱱᱛᱚ ᱥᱚᱨᱮᱱ ᱥᱟᱵ ᱠᱮᱫᱮᱭᱟ᱾ ᱚᱱᱟ ᱛᱟᱭᱚᱢ ᱠᱷᱟᱱ ᱜᱮ ᱥᱚᱢᱚᱥᱛᱚ ᱟᱹᱫᱤᱵᱟᱹᱥᱤ ᱢᱩᱞᱵᱟᱥᱤ ᱥᱚᱝᱜᱚᱴᱷᱚᱱ ᱨᱮᱱ ᱡᱷᱟᱲᱠᱷᱚᱸᱰ ᱵᱚᱱᱫ ᱠᱚ ᱮᱞᱟᱱ ᱠᱮᱜᱼᱟ᱾ ᱛᱚᱵᱮ ᱡᱟᱦᱟᱸ ᱞᱮᱠᱟ ᱜᱮ ᱥᱤᱨᱟᱹ ᱢᱚᱱᱛᱨᱤ ᱦᱮᱢᱚᱱᱛ ᱥᱚᱨᱮᱱ ᱠᱚ ᱥᱟᱵ ᱠᱮᱫᱮᱭᱟ, ᱚᱱᱠᱟ ᱜᱮ ᱦᱮᱢᱚᱱᱛᱚ ᱥᱚᱨᱮᱱ ᱨᱟᱡᱽᱡᱚᱯᱟᱞ ᱴᱷᱮᱱ ᱠᱟᱜᱚᱡᱽ ᱮ ᱮᱢ ᱠᱮᱜᱼᱟ, ᱟᱭᱟᱜ ᱤᱥᱛᱚᱯᱷᱟ ᱠᱟᱜᱚᱡᱽ᱾ ᱚᱱᱟ ᱤᱥᱛᱚᱯᱷᱟ ᱠᱟᱜᱚᱡᱽ ᱨᱮᱦᱚᱸ ᱨᱟᱡᱽᱡᱚᱯᱟᱞᱮ ᱦᱮᱸ ᱥᱤᱠᱟᱹᱨ, ᱡᱟᱦᱟᱸ ᱞᱮᱠᱟ ᱮᱵᱥᱮᱱᱴ ᱠᱮᱜᱼᱟ ᱠᱚ, ᱚᱱᱠᱟ ᱜᱮ ᱱᱩᱠᱩ ᱥᱚᱢᱚᱥᱛᱚ ᱟᱹᱫᱤᱵᱟᱹᱥᱤ ᱢᱩᱞᱵᱟᱥᱤ ᱥᱚᱝᱜᱚᱴᱷᱚᱱ ᱨᱮᱱ ᱡᱷᱟᱲᱠᱷᱚᱸᱰ ᱵᱚᱱᱫ ᱠᱚ ᱮᱞᱟᱱ ᱠᱮᱜᱼᱟ᱾ ᱛᱚᱵᱮ ᱱᱚᱣᱟ ᱞᱮᱠᱟᱨᱮ ᱵᱟᱰᱟᱭ ᱠᱟᱱᱟ ᱡᱮ ᱠᱮᱱᱫᱨᱚ ᱥᱚᱢᱤᱛᱤ ᱚᱫᱷᱭᱚᱠᱥᱚ ᱥᱟᱨᱱᱟ ᱥᱚᱢᱤᱛᱤ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱥᱮᱱᱟ ᱥᱮ ᱟᱹᱫᱤᱵᱟᱹᱥᱤ ᱞᱟᱦᱨᱟ ᱥᱚᱢᱟᱡᱽ ᱠᱷᱚᱱ ᱦᱚᱸᱠᱚ ᱱᱚᱣᱟ ᱡᱷᱟᱲᱠᱷᱚᱸᱰ ᱵᱚᱱᱫ ᱠᱚ ᱫᱚᱦᱚ ᱠᱮᱜᱼᱟ᱾ ᱛᱚᱵᱮ ᱠᱷᱚᱵᱚᱨ ᱛᱟᱞᱟᱛᱮ ᱵᱟᱰᱟᱭ ᱧᱟᱢ ᱟᱠᱟᱱᱟ ᱡᱮ ᱡᱚᱛᱠᱷᱚᱱ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱵᱟᱭ ᱫᱩᱲᱩᱵᱼᱟ, ᱛᱚᱛᱠᱷᱚᱱ ᱫᱚ ᱨᱟᱥᱴᱨᱚᱯᱚᱛᱤ ᱥᱟᱥᱚᱱ ᱦᱚᱸ ᱞᱟᱹᱜᱩ ᱛᱟᱦᱮᱸ ᱫᱟᱲᱮᱭᱟᱜᱼᱟ ᱢᱮᱱᱛᱮ ᱦᱚᱸ ᱵᱟᱰᱟᱭ ᱧᱟᱢ ᱟᱠᱟᱱᱟ᱾ ᱥᱟᱱᱟᱢ ᱠᱚᱜᱮ ᱥᱟᱹᱜᱩᱱ ᱡᱚᱦᱟᱨ ᱟᱵᱚ ᱠᱚ ᱩᱯᱨᱩᱢ ᱪᱮᱱᱮᱞ᱾